ᱱᱚᱰᱮ ᱯᱩᱨᱟᱹ ᱢᱮᱨᱚᱢ ᱠᱚ ᱠᱚ ᱦᱮᱡ ᱟᱠᱟᱱᱟ, ᱮᱱᱠᱷᱟᱱ ᱠᱚ ᱡᱚᱢ ᱪᱟᱵᱟ ᱜᱚᱫ ᱠᱟᱜᱼᱟ ᱠᱚ᱾ ᱡᱚᱢ ᱫᱟᱠᱟ ᱡᱚᱜ ᱛᱟᱞᱟᱝ ᱢᱮᱥᱮ, ᱦᱟᱭ ᱡᱚᱜ ᱛᱟᱞᱟᱝ ᱢᱮ ᱠᱟᱹᱴᱤᱡ, ᱦᱟᱭ ᱡᱚᱜ ᱢᱮ ᱢᱟ᱾ ᱟᱨ ᱱᱚᱰᱮ ᱟᱡ ᱜᱚᱲᱚᱢ ᱟᱨ ᱟᱡ ᱫᱩᱲᱩᱵ ᱠᱟᱛᱮ ᱨᱤᱞᱥ ᱠᱤᱱ ᱧᱮᱞᱮᱫᱼᱟ ᱠᱤᱱ᱾ ᱠᱟᱱ ᱛᱟᱵᱚᱱᱟᱭ᱾ ᱡᱚᱦᱟᱨ, ᱦᱚᱸ, ᱦᱟᱭ ᱡᱚᱜ ᱢᱮ, ᱡᱚᱦᱟᱨ ᱡᱚᱜ ᱟᱠᱚ᱾ ᱦᱟᱭ, ᱡᱚᱦᱟᱨ᱾ ᱟᱨ ᱱᱩᱭ ᱟᱠᱚ ᱚᱲᱟᱜ ᱫᱚ ᱱᱟᱦᱟᱜ ᱱᱚᱣᱟ ᱡᱚᱜᱚᱱᱱᱟᱛᱷ ᱟᱹᱛᱩ ᱨᱮ᱾ ᱛᱚ ᱯᱷᱤᱞᱢ ᱦᱚᱞ ᱥᱮᱫ ᱞᱤᱧ ᱦᱮᱡ ᱟᱠᱟᱱᱟ᱾ ᱱᱚᱰᱮ ᱯᱷᱤᱞᱢ ᱦᱚᱞ ᱛᱟᱦᱮᱸ ᱠᱟᱱᱟ, ᱱᱮᱛᱟᱨ ᱢᱟ ᱵᱟᱝ ᱪᱟᱹᱞᱩᱜ ᱠᱟᱱᱟ, ᱵᱟᱝ ᱵᱚᱱᱫ ᱪᱟᱵᱟ᱾ ᱚᱠᱟ ᱥᱮᱫ ᱞᱟᱝ ᱪᱟᱞᱟᱜ ᱠᱟᱱᱟ, ᱞᱟᱹᱭ ᱛᱟᱞᱟᱝ ᱢᱮ᱾ ᱚᱱᱟ ᱫᱚ ᱢᱮᱱ ᱢᱟᱨᱠᱮᱴ, ᱩᱫᱽᱲᱟᱹ ᱨᱮᱭᱟᱜ᱾ ᱩᱫᱽᱲᱟᱹ ᱨᱮᱭᱟᱜ ᱢᱮᱱ ᱢᱟᱨᱠᱮᱴ ᱥᱮᱫ ᱞᱤᱧ ᱵᱚᱞᱚᱱ ᱠᱟᱱᱟ, ᱜᱟᱛᱮ ᱠᱚ, ᱧᱮᱞ ᱛᱟᱵᱚᱱ ᱯᱮ᱾ ᱟᱨ ᱱᱚᱜᱼᱚᱭ ᱪᱩᱞᱦᱟᱹ ᱛᱟᱵᱚᱱ ᱱᱚᱜᱼᱚ ᱱᱚᱝᱠᱟ᱾ ᱦᱟᱭ᱾ ᱦᱳᱭ, ᱵᱟᱥ, ᱦᱳᱭ, ᱢᱟ ᱡᱚᱢ ᱛᱟᱞᱟᱝ ᱢᱮ᱾ ᱡᱚᱢ ᱪᱟᱵᱟ ᱩᱛᱟᱹᱨ ᱠᱮᱜᱼᱟᱢ, ᱦᱮᱸ? ᱦᱳᱭ, ᱫᱟᱠᱟ ᱠᱚ, ᱫᱟᱜ ᱠᱚ ᱯᱩᱨᱟᱹ ᱧᱩ ᱪᱟᱵᱟ ᱩᱛᱟᱹᱨ ᱛᱟᱞᱟᱝ ᱢᱮ, ᱦᱳᱭ᱾ ᱟᱨ ᱡᱚᱢ ᱨᱮ ᱟᱹᱰᱤ ᱡᱳᱨᱥᱳᱨᱮ ᱪᱷᱩᱴᱟᱹᱣ ᱟᱠᱟᱱ ᱛᱟᱵᱚᱱᱟ, ᱧᱮᱞᱮ ᱛᱟᱵᱚᱱ ᱯᱮ᱾ ᱡᱚᱛᱚ ᱠᱚᱜᱮ ᱥᱟᱹᱜᱩᱱ ᱥᱮᱛᱟᱜ ᱟᱨ ᱥᱟᱱᱟᱢ ᱠᱚᱜᱮ ᱡᱚᱦᱟᱨ᱾ ᱤᱧ ᱜᱮ ᱵᱤᱡᱩ ᱟᱨ ᱵᱤᱡᱩ ᱢᱟᱨᱰᱤ ᱤᱭᱩᱴᱩᱵᱽ ᱪᱮᱱᱮᱞ ᱨᱮ ᱡᱚᱛᱚ ᱠᱚᱜᱮᱧ ᱥᱟᱹᱜᱩᱱ ᱫᱟᱨᱟᱢᱮᱫ ᱯᱮ ᱛᱟᱵᱚᱱᱟ ᱟᱨ ᱢᱤᱫᱴᱟᱝ ᱱᱟᱣᱟ ᱵᱞᱚᱜ ᱨᱮ᱾ ᱛᱚ ᱜᱟᱛᱮ ᱠᱚ, ᱛᱮᱦᱮᱧ ᱫᱚ ᱥᱮᱛᱟᱜ ᱥᱮᱛᱟᱜ ᱨᱮᱱᱟᱜ ᱵᱞᱚᱜ ᱵᱚ ᱥᱴᱟᱨᱴ ᱟᱠᱟᱫᱼᱟ ᱵᱚ᱾ ᱟᱨ ᱛᱮᱦᱮᱧᱟᱜ ᱫᱤᱱ ᱫᱚ ᱱᱟᱜ ᱦᱩᱭᱩᱜ ᱠᱟᱱ ᱛᱟᱵᱚᱱᱟ 3 ᱡᱩᱱ 2024᱾ ᱟᱨ ᱛᱮᱦᱮᱧ ᱵᱚ ᱪᱟᱞᱟᱜ ᱠᱟᱱᱟ ᱱᱟᱦᱟᱜ, ᱵᱟᱹᱫᱽ ᱥᱮᱫ ᱵᱚ ᱪᱟᱞᱟᱜ ᱠᱟᱱᱟ, ᱪᱮᱫᱟᱜ ᱥᱮ ᱚᱱᱛᱮ ᱨᱮᱵᱚ ᱛᱚᱲᱟ ᱟᱠᱟᱫᱼᱟ ᱵᱚ, ᱛᱚᱲᱟ ᱠᱚ ᱨᱟᱠᱟᱵ ᱡᱚᱜ ᱠᱟᱱ ᱛᱟᱵᱚᱱᱟ᱾ ᱛᱚ ᱚᱱᱛᱮ ᱨᱮ ᱰᱟᱹᱝᱨᱤ ᱠᱚᱠᱚ ᱞᱮᱵᱮᱫᱮᱜᱼᱟ, ᱢᱮᱨᱚᱢ ᱠᱚᱠᱚ ᱡᱚᱢᱮᱜᱼᱟ ᱠᱚ᱾ ᱱᱤᱛᱚᱜ ᱢᱟ ᱱᱟᱦᱟᱜ ᱥᱮᱛᱟᱜ ᱥᱮᱛᱟᱜ ᱠᱚ ᱟᱲᱟᱜᱮᱫ ᱠᱚᱣᱟ ᱠᱚ, ᱟᱨ ᱱᱮᱛᱟᱨ ᱢᱟ ᱟᱲᱟᱜ ᱜᱤᱰᱤ ᱫᱤᱱ ᱠᱟᱱᱟ᱾ ᱛᱚ ᱚᱱᱛᱮ ᱜᱮ ᱱᱟᱦᱟᱜ ᱵᱟᱹᱫᱽ ᱥᱮᱫ ᱵᱚ ᱪᱟᱞᱟᱜ ᱠᱟᱱᱟ ᱵᱚ᱾ ᱟᱨ ᱧᱮᱞ ᱛᱟᱵᱚᱱ ᱯᱮ, ᱟᱞᱮ ᱥᱮᱫ ᱫᱚ ᱱᱚᱜᱼᱚ ᱱᱚᱝᱠᱟ ᱠᱟᱹᱢᱤ ᱠᱚᱠᱚ, ᱢᱟᱱᱮ, ᱵᱟᱹᱫᱽ ᱠᱟᱹᱢᱤ ᱠᱚ ᱱᱟᱦᱟᱜ ᱠᱚ ᱮᱦᱚᱵ ᱵᱟᱲᱟ ᱜᱚᱫ ᱟᱠᱟᱫᱼᱟ᱾ ᱱᱚᱜᱼᱚ ᱱᱚᱝᱠᱟ ᱠᱚ ᱛᱚᱲᱟ ᱵᱟᱲᱟ ᱜᱚᱫ ᱟᱠᱟᱫᱼᱟ᱾ ᱱᱚᱰᱮ ᱢᱤᱫ ᱦᱚᱲ, ᱢᱤᱫᱴᱮᱱ ᱠᱟᱠᱟ ᱦᱚᱲ ᱱᱚᱰᱮ ᱛᱚᱲᱟ ᱟᱠᱟᱫᱼᱟᱭ, ᱱᱚᱜᱼᱚᱭ ᱱᱚᱜᱼᱚ ᱱᱚᱝᱠᱟ ᱩᱰᱩᱠ ᱵᱟᱲᱟ ᱟᱠᱟᱱ ᱛᱟᱭᱟ᱾ ᱟᱨ ᱱᱤᱛᱚᱜ ᱡᱩᱫᱤ ᱱᱚᱣᱟ ᱠᱚ ᱢᱮᱨᱚᱢ ᱠᱚ ᱡᱚᱢᱟ, ᱢᱮᱱᱠᱷᱟᱱ ᱢᱟ ᱱᱚᱥᱴᱚᱜᱼᱟ ᱥᱮ᱾ ᱚᱱᱟᱛᱮ ᱟᱞᱮ ᱦᱚᱸ ᱦᱟᱱᱛᱮ ᱨᱮᱞᱮ ᱛᱚᱲᱟ ᱟᱠᱟᱫᱼᱟ, ᱦᱟᱱᱟ ᱛᱟᱞᱟ ᱵᱟᱹᱫᱽ ᱥᱮᱫ ᱨᱮ᱾ ᱤᱱᱠᱟᱹ ᱜᱟᱱ ᱜᱮ ᱩᱰᱩᱠ ᱵᱟᱲᱟ ᱜᱚᱫ ᱟᱠᱟᱱᱟ᱾ ᱛᱚ ᱢᱮᱨᱚᱢ ᱞᱟᱜᱟ, ᱰᱟᱹᱝᱨᱤ ᱞᱟᱜᱟ ᱠᱚ ᱠᱟᱹᱴᱤᱡ ᱯᱟᱲᱟᱣ ᱵᱟᱲᱟᱜ ᱠᱟᱱᱟ᱾ ᱛᱚ ᱚᱱᱛᱮ ᱜᱮ ᱱᱟᱦᱟᱜ ᱵᱚ ᱪᱟᱞᱟᱜ ᱠᱟᱱᱟ᱾ ᱛᱚ ᱪᱚᱞᱚ ᱵᱚ ᱪᱟᱞᱟᱜ ᱞᱮᱱ ᱜᱮ, ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱟᱨ ᱤᱧ ᱫᱮᱠᱷᱟᱣ ᱟᱯᱮᱭᱟ ᱱᱟᱦᱟᱜ ᱛᱮᱦᱮᱧ, ᱢᱟᱱᱮ, ᱟᱞᱮ ᱚᱠᱟ ᱨᱮᱞᱮ ᱛᱚᱲᱟ ᱟᱠᱟᱫᱼᱟ ᱞᱮ, ᱛᱤᱱ ᱰᱷᱮᱨ ᱨᱮ, ᱛᱤᱱᱟᱹᱜ ᱴᱤ ᱵᱟᱹᱫᱽ ᱨᱮᱞᱮ ᱛᱚᱲᱟ ᱟᱠᱟᱫᱼᱟ, ᱛᱤᱱᱟᱹᱜ ᱢᱟᱨᱟᱝ ᱢᱟᱨᱟᱝ ᱦᱟᱨᱟ ᱟᱠᱟᱱᱟ, ᱡᱚᱛᱚᱣᱟᱜ ᱱᱟᱦᱟᱜ ᱤᱧ ᱫᱮᱠᱷᱟᱣ ᱟᱯᱮ ᱛᱟᱵᱚᱱᱟ᱾ ᱛᱚ ᱪᱚᱞᱚ ᱵᱚ ᱪᱟᱞᱟᱣ ᱞᱮᱱ ᱜᱮ ᱵᱚ᱾ ᱜᱟᱛᱮ ᱠᱚ, ᱥᱮᱴᱮᱨᱮᱱᱟ ᱵᱚ ᱡᱟᱦᱟᱸ ᱨᱮ ᱟᱵᱚ ᱵᱚ ᱛᱚᱲᱟ ᱟᱠᱟᱫ ᱛᱟᱦᱮᱸᱫ ᱚᱸᱰᱮ᱾ ᱟᱨ ᱛᱚᱲᱟ ᱜᱟᱹᱰᱤ ᱤᱧ ᱵᱟᱵᱟ ᱦᱚᱨᱦᱚ ᱟᱠᱟᱫ, ᱤᱧ ᱵᱟᱵᱟ ᱢᱟᱲᱟᱝ ᱛᱮ ᱦᱮᱡ ᱞᱮᱱᱟᱭ᱾ ᱚᱸᱰᱮ ᱫᱩᱲᱩᱵ ᱟᱠᱟᱱ ᱛᱟᱵᱚᱱᱟᱭ ᱟᱨ ᱫᱩᱲᱩᱵ ᱫᱩᱲᱩᱵ ᱡᱟᱞᱟᱢ ᱠᱚᱭ ᱛᱮᱧ ᱵᱟᱲᱟᱭᱮᱫᱼᱟ᱾ ᱱᱚᱜᱼᱚ ᱱᱚᱰᱮ ᱵᱚ ᱛᱚᱲᱟ ᱟᱠᱟᱫ, ᱧᱮᱞ ᱛᱟᱵᱚᱱ ᱯᱮ, ᱱᱚᱜᱼᱚ ᱱᱚᱝᱠᱟ ᱦᱟᱨᱟ ᱨᱟᱠᱟᱵ ᱜᱚᱫ ᱟᱠᱟᱱᱟ᱾ ᱟᱨ ᱚᱱᱛᱮ ᱠᱷᱚᱱ ᱰᱟᱹᱝᱨᱤ ᱠᱚᱠᱚ ᱦᱤᱡᱩᱜ ᱠᱟᱱᱟ, ᱩᱱᱠᱩ ᱰᱟᱹᱝᱨᱤ ᱠᱚᱜᱮ ᱞᱟᱜᱟ ᱵᱟᱲᱟ ᱫᱚᱨᱠᱟᱨᱚᱜ ᱠᱟᱱᱟ᱾ ᱱᱩᱠᱩ ᱫᱚ ᱦᱟᱱᱛᱮ ᱨᱮᱱ ᱰᱟᱹᱝᱨᱤ ᱠᱟᱱᱟ ᱠᱚ, ᱟᱞᱮ ᱴᱚᱞᱟ ᱫᱚ ᱱᱚᱱᱛᱮ᱾ ᱟᱞᱮ ᱴᱚᱞᱟ ᱨᱮᱱ ᱰᱟᱹᱝᱨᱤ ᱫᱚ ᱟᱹᱰᱤ ᱞᱮᱴ ᱧᱚᱜ ᱨᱮᱜᱮ ᱠᱚ ᱥᱮᱴᱮᱨᱚᱜᱼᱟ ᱠᱚ, ᱱᱤᱛ ᱦᱚᱸ ᱵᱟᱠᱚ ᱟᱲᱟᱜ ᱟᱠᱟᱫ ᱠᱚᱜᱮ᱾ ᱟᱨ ᱱᱚᱛᱮᱱ ᱠᱚ ᱰᱟᱹᱝᱨᱤ ᱫᱚ ᱟᱹᱰᱤ ᱞᱚᱜᱚᱱ ᱠᱚ ᱦᱤᱡᱩᱜᱼᱟ, ᱱᱩᱠᱩ ᱠᱚ ᱥᱮᱴᱮᱨ ᱦᱮᱡ ᱪᱟᱵᱟᱭᱮᱱᱟ ᱠᱚ᱾ ᱱᱩᱠᱩ ᱡᱩᱫᱤ ᱵᱟᱢ ᱞᱟᱜᱟ ᱠᱚᱣᱟ, ᱞᱮᱵᱮᱫ ᱜᱚᱫ ᱠᱟᱜᱼᱟ ᱠᱚ, ᱯᱩᱨᱟᱹ ᱠᱚ ᱜᱟᱥᱮ ᱢᱟᱰᱮ ᱪᱟᱵᱟᱭᱟᱠᱚ, ᱯᱩᱨᱟᱹ ᱠᱷᱟᱨᱟᱯᱚᱜᱼᱟ᱾ ᱱᱚᱣᱟ ᱚᱸᱰᱮ, ᱢᱟᱱᱮ ᱦᱟᱱᱟ ᱢᱤᱫᱴᱟᱝ ᱵᱟᱹᱫᱽ, ᱱᱚᱣᱟ ᱢᱤᱫᱴᱟᱝ ᱵᱟᱹᱫᱽ, ᱟᱨ ᱚᱸᱰᱮ ᱦᱟᱸᱜ ᱦᱟᱸᱰᱮ ᱯᱮᱭᱟ ᱵᱟᱹᱫᱽ ᱨᱮᱵᱚ ᱛᱚᱲᱟ ᱟᱠᱟᱜᱼᱟ᱾ ᱱᱚᱰᱮ ᱯᱮ ᱧᱮᱞ ᱫᱟᱲᱮᱭᱟᱜ ᱠᱟᱱ ᱛᱟᱵᱚᱱᱟ᱾ ᱟᱨ ᱫᱟᱜ ᱢᱟ ᱵᱟᱭ ᱫᱟᱜᱮᱜᱼᱟ, ᱠᱟᱹᱴᱤᱡ ᱫᱟᱜ ᱠᱚ ᱫᱚᱨᱠᱟᱨᱚᱜ ᱠᱟᱱ ᱛᱟᱦᱮᱸᱫ᱾ ᱱᱚᱜᱼᱚ ᱱᱚᱰᱮ ᱯᱩᱨᱟᱹ ᱢᱮᱨᱚᱢ ᱠᱚ ᱠᱚ ᱦᱮᱡ ᱟᱠᱟᱱᱟ, ᱮᱱᱠᱷᱟᱱ ᱠᱚ ᱡᱚᱢ ᱪᱟᱵᱟ ᱜᱚᱫ ᱠᱟᱜᱼᱟ ᱠᱚ᱾ ᱡᱚᱢ ᱟᱹᱰᱤ ᱵᱟᱜᱚ ᱠᱟᱱᱟ ᱥᱮ, ᱟᱨ ᱢᱮᱨᱚᱢ ᱠᱚ ᱱᱤᱭᱟᱹ ᱫᱷᱟᱣ ᱟᱹᱣᱨᱤ ᱠᱚ ᱡᱚᱢ ᱧᱟᱢᱟ ᱥᱮ ᱱᱚᱝᱠᱟᱱᱟᱜ ᱦᱩᱲᱩ ᱠᱚ᱾ ᱧᱟᱢ ᱟᱠᱟᱫᱼᱟ ᱠᱚ, ᱢᱮᱱᱠᱷᱟᱱ ᱪᱟᱵᱟ, ᱚᱱᱟ ᱛᱮᱜᱮ ᱠᱟᱹᱴᱤᱡ ᱞᱟᱜᱟ ᱯᱟᱲᱟᱜ ᱠᱟᱱᱟ ᱫᱤᱱᱮᱥ ᱨᱟᱡᱟ ᱠᱚ᱾ ᱤᱧ ᱵᱟᱵᱟ ᱢᱮᱱᱟᱭ ᱜᱮᱭᱟ᱾ ᱟᱵᱚ ᱥᱮᱱ ᱦᱟᱛᱟᱲᱚᱜᱼᱟ ᱵᱚ ᱚᱲᱟᱜ ᱥᱮᱫ ᱫᱩᱥᱨᱟᱹ ᱱᱟᱦᱟᱜ᱾ ᱤᱧ ᱵᱟᱵᱟ ᱵᱟᱠᱷᱨᱟ ᱫᱟᱠᱟ ᱠᱚ ᱱᱟᱦᱟᱜ ᱟᱹᱜᱩ, ᱚᱠᱚᱭ ᱠᱚ ᱦᱤᱡᱩᱜ ᱠᱟᱱᱟ, ᱵᱟᱠᱷᱟᱱ ᱱᱟᱦᱟᱜ ᱫᱟᱠᱟ ᱠᱚ ᱟᱹᱜᱩ ᱦᱚᱴᱚ ᱦᱩᱭᱩᱜᱼᱟ ᱱᱟᱦᱟᱜ᱾ ᱛᱚ ᱪᱚᱞᱚ ᱵᱚ ᱚᱲᱟᱜ ᱵᱚ ᱪᱟᱞᱟᱣ ᱞᱮᱱᱜᱮ᱾ ᱜᱟᱛᱮ ᱠᱚ, ᱱᱤᱛ ᱫᱚ ᱚᱲᱟᱜ ᱵᱚ ᱥᱮᱴᱮᱨ ᱮᱱᱟ, ᱚᱲᱟᱜ ᱵᱚ ᱨᱩᱣᱟᱹᱲ ᱦᱮᱡ ᱮᱱᱟ᱾ ᱟᱨ ᱱᱤᱛᱚᱜ ᱫᱚ ᱵᱤᱨᱚ ᱛᱟᱠᱚ ᱚᱲᱟᱜ ᱵᱚ ᱥᱮᱴᱮᱨ ᱟᱠᱟᱱᱟ, ᱤᱧ ᱢᱤᱫᱴᱮᱱ ᱯᱩᱛᱨᱟ ᱜᱤᱫᱽᱨᱟᱹ ᱛᱟᱠᱚ ᱚᱲᱟᱜ᱾ ᱟᱨ ᱱᱚᱰᱮ ᱧᱮᱞᱮ ᱛᱟᱵᱚᱱ ᱯᱮ ᱵᱤᱨᱚ, ᱱᱚᱛᱮ ᱠᱷᱚᱡ ᱚᱡᱚᱜ ᱛᱟᱞᱟᱝ ᱢᱮᱥᱮ, ᱦᱟᱭ ᱚᱡᱚᱜ ᱛᱟᱞᱟᱝ ᱢᱮ ᱠᱟᱹᱴᱤᱡ, ᱦᱟᱭ ᱚᱡᱚᱜ ᱢᱮ ᱢᱟ᱾ ᱟᱨ ᱱᱚᱰᱮ ᱟᱡ ᱜᱚᱲᱚᱢ ᱟᱨ ᱟᱡ ᱫᱩᱲᱩᱵ ᱠᱟᱛᱮ ᱨᱤᱞᱥ ᱠᱤᱱ ᱧᱮᱞᱮᱫᱼᱟ ᱠᱤᱱ᱾ ᱱᱚᱰᱮ ᱨᱤᱞᱥ ᱠᱤᱱ ᱪᱟᱹᱞᱩ ᱟᱠᱟᱫᱼᱟ ᱟᱨ ᱠᱤᱱ ᱫᱩᱲᱩᱵ ᱟᱠᱟᱱᱟ᱾ ᱟᱨ ᱟᱵᱚ ᱚᱲᱟᱜ ᱫᱚ ᱦᱩᱭᱱᱟ ᱦᱟᱱᱛᱮ ᱨᱮ᱾ ᱛᱚ ᱪᱚᱞᱚ ᱵᱚ ᱪᱟᱞᱟᱣ ᱞᱮᱱ ᱜᱮ᱾ ᱜᱟᱛᱮ ᱠᱚ, ᱱᱤᱛᱚᱜ ᱯᱮ ᱧᱮᱞ ᱫᱟᱲᱮᱭᱟᱜ ᱠᱟᱱ ᱛᱟᱵᱚᱱᱟ, ᱛᱩᱯᱩ ᱦᱮᱡ ᱠᱟᱛᱮ ᱫᱟᱠᱟ ᱠᱚᱵᱚ ᱡᱚᱢ ᱠᱮᱜᱼᱟ ᱟᱨ ᱵᱚ ᱨᱮᱰᱤ ᱠᱟᱱᱟ᱾ ᱩᱫᱽᱲᱟᱹ ᱱᱟᱦᱟᱜ ᱵᱚ ᱪᱟᱞᱟᱜ ᱠᱟᱱᱟ ᱵᱚ ᱟᱨ ᱯᱩᱨᱟᱹ ᱵᱚ ᱨᱮᱰᱤ ᱦᱩᱭ ᱠᱟᱱᱟ᱾ ᱚᱱᱟ ᱵᱮᱜᱽ ᱠᱚᱵᱚ ᱧᱟᱢ ᱟᱠᱟᱫ ᱛᱟᱵᱚᱱᱟ᱾ ᱟᱨ ᱱᱚᱱᱛᱮ ᱨᱮ ᱜᱟᱹᱰᱤ ᱢᱮᱱᱟᱜ ᱛᱟᱵᱚᱱᱟ᱾ ᱚᱸᱰᱮ ᱠᱷᱚᱱ ᱜᱟᱹᱰᱤ ᱩᱰᱩᱠ ᱠᱟᱛᱮ ᱱᱟᱦᱟᱜ ᱟᱫᱚ ᱪᱟᱞᱟᱜ ᱟᱵᱚ᱾ ᱩᱫᱽᱲᱟᱹ ᱱᱟᱦᱟᱜ ᱵᱚ ᱪᱟᱞᱟᱜ ᱠᱟᱱᱟ, ᱠᱟᱹᱴᱤᱡ ᱨᱟᱱ ᱟᱹᱜᱩ ᱵᱚ ᱪᱟᱞᱟᱜ ᱠᱟᱱᱟ ᱛᱮᱦᱮᱧ ᱫᱚ᱾ ᱠᱚᱱᱟ ᱢᱤᱫᱴᱮᱱ ᱟᱹᱜᱩᱭ ᱛᱟᱞᱟᱝ ᱢᱮᱥᱮ᱾ ᱤᱭᱟᱹ ᱪᱚ᱾ ᱛᱚ ᱜᱟᱛᱮ ᱠᱚ, ᱱᱤᱛᱚᱜ ᱵᱚ ᱦᱮᱡ ᱟᱠᱟᱱᱟ, ᱱᱤᱛᱚᱜ ᱵᱚ ᱥᱮᱴᱮᱨ ᱟᱠᱟᱱᱟ ᱵᱚ ᱡᱚᱜᱚᱱᱱᱟᱛᱷ ᱟᱹᱛᱩ ᱨᱮ᱾ ᱟᱨ ᱱᱚᱰᱮ ᱢᱤᱫᱴᱮᱱ ᱡᱚᱴᱟᱣ ᱥᱟᱞᱟᱜ ᱵᱚ ᱧᱟᱯᱟᱢ ᱡᱚᱜ ᱮᱱᱟ, ᱟᱹᱰᱤ ᱫᱤᱱ ᱧᱟᱯᱟᱢ ᱵᱟᱝ ᱦᱩᱭ ᱞᱮᱱᱟ᱾ ᱛᱚ ᱩᱱᱤ ᱡᱚᱴᱟᱣ ᱫᱚ ᱱᱟᱦᱟᱜ ᱱᱩᱭ ᱱᱚᱰᱮ ᱫᱩᱲᱩᱵ ᱟᱠᱟᱱ ᱛᱟᱵᱚᱱᱟᱭ᱾ ᱡᱚᱦᱟᱨ, ᱦᱚᱸ, ᱦᱟᱭ ᱡᱚᱜᱽ ᱢᱮ, ᱡᱚᱦᱟᱨ ᱡᱚᱦᱟᱨ ᱠᱚ᱾ ᱦᱟᱭ, ᱡᱚᱦᱟᱨ᱾ ᱟᱨ ᱱᱩᱭ ᱟᱠᱚ ᱚᱲᱟᱜ ᱫᱚ ᱱᱟᱦᱟᱜ ᱱᱚᱣᱟ ᱡᱚᱜᱚᱱᱱᱟᱛᱷ ᱟᱹᱛᱩ ᱨᱮ᱾ ᱛᱚ ᱤᱧ ᱦᱟᱱᱛᱮ ᱠᱷᱚᱱ ᱮᱠᱞᱟ ᱜᱤᱧ ᱦᱮᱡ ᱞᱮᱱᱟ᱾ ᱟᱨ ᱱᱩᱭ ᱱᱟᱦᱟᱜ ᱤᱧ ᱤᱛᱨᱟᱭ ᱞᱟᱹᱜᱤᱫ, ᱤᱱᱟᱹ ᱯᱚᱨᱮ ᱱᱟᱦᱟᱜ ᱩᱫᱽᱲᱟᱹ ᱵᱟᱡᱟᱨ ᱵᱚ ᱪᱟᱞᱟᱜᱼᱟ᱾ ᱩᱫᱽᱲᱟᱹ ᱵᱟᱡᱟᱨ ᱠᱟᱹᱴᱤᱡ ᱵᱚ ᱫᱟᱬᱟ ᱵᱟᱲᱟ ᱡᱚᱜᱟ, ᱩᱫᱽᱲᱟᱹ ᱵᱟᱡᱟᱨ ᱤᱧ ᱫᱮᱠᱷᱟᱣ ᱧᱚᱜ ᱟᱯᱮ ᱛᱟᱵᱚᱱᱟ᱾ ᱛᱚ ᱱᱩᱭᱟᱜ ᱧᱩᱛᱩᱢ ᱫᱚ ᱱᱟᱜ ᱦᱩᱭᱩᱜ ᱠᱟᱱᱟ, ᱪᱮᱫ ᱞᱟᱹᱭ ᱛᱟᱞᱟᱝ ᱢᱮ, ᱟᱢ ᱜᱮ ᱞᱟᱹᱭ ᱢᱮ ᱟᱢᱟᱜ ᱢᱚᱪᱟᱛᱮ ᱵᱟᱝᱠᱷᱟᱱ᱾ ᱥᱚᱨᱮᱱ ᱵᱨᱚᱫᱚᱨ᱾ ᱥᱚᱨᱮᱱ ᱵᱨᱚᱫᱚᱨ᱾ ᱵᱟᱝ, ᱟᱢᱟᱜ ᱵᱮᱥ ᱧᱩᱛᱩᱢ ᱞᱟᱹᱭ ᱟᱠᱚ ᱢᱮ᱾ ᱞᱤᱴᱟᱹᱨᱟᱢ ᱥᱚᱨᱮᱱ᱾ ᱞᱤᱴᱟᱹᱨᱟᱢ ᱥᱚᱨᱮᱱ, ᱱᱩᱭ ᱫᱚ ᱟᱵᱚ ᱡᱤᱜᱽᱨᱤ ᱫᱚᱥᱛ ᱮ ᱛᱟᱦᱮᱸ ᱠᱟᱱᱟ᱾ ᱤᱱᱟᱹ ᱯᱚᱨᱮ ᱫᱚ ᱢᱚᱡᱽ ᱨᱮ ᱫᱚ ᱵᱨᱮᱠ ᱟᱯ ᱞᱮᱜᱼᱟ ᱫᱚᱥᱛ ᱠᱷᱚᱱ᱾ ᱟᱨ ᱫᱩᱥᱨᱟᱹ ᱟᱹᱰᱤ ᱫᱤᱱ ᱯᱚᱨᱮ ᱱᱟᱜ ᱤᱧ ᱧᱟᱢ ᱠᱟᱫᱮ ᱛᱟᱵᱚᱱᱟ᱾ ᱟᱨ ᱛᱮᱦᱮᱧ ᱫᱚ ᱱᱟᱜ ᱯᱷᱟᱭᱱᱟᱞᱤ ᱢᱟᱨᱠᱮᱴ ᱤᱧ ᱥᱟᱵ ᱤᱫᱤᱭᱮ ᱠᱟᱱᱟ᱾ ᱛᱚ ᱫᱟᱬᱟ ᱵᱟᱲᱟ ᱡᱚᱜ ᱟᱹᱞᱤᱧ ᱱᱟᱜ ᱩᱫᱽᱲᱟᱹ ᱠᱚ, ᱵᱟᱝ? ᱥᱮ ᱪᱮᱫ ᱮᱢ ᱢᱮᱱᱮᱫᱼᱟ? ᱫᱟᱬᱟ ᱦᱩᱭᱩᱜᱼᱟ᱾ ᱫᱟᱬᱟ ᱢᱟᱱᱮ ᱫᱚ ᱡᱚᱢᱟᱜ ᱠᱚᱢ ᱠᱤᱨᱤᱧᱟ ᱮᱠᱮᱱ? ᱠᱤᱨᱤᱧ ᱪᱮᱫ, ᱧᱩᱣᱟᱜ ᱠᱚᱦᱚᱸ᱾ ᱡᱚᱛᱚᱣᱟᱜ᱾ ᱠᱮᱯᱤ, ᱠᱮᱯᱤ ᱞᱟᱝ ᱵᱚᱞᱚᱱᱟ, ᱦᱮᱸ? ᱠᱮᱯᱤ ᱫᱚ ᱵᱟᱝ, ᱨᱮᱢᱵᱳ᱾ ᱨᱮᱢᱵᱳ? ᱟᱪᱪᱷᱟ, ᱦᱚᱸ, ᱴᱷᱤᱠ ᱜᱮᱭᱟ᱾ ᱤᱧᱟᱹᱜ ᱨᱤᱪᱟᱨᱡᱽ ᱥᱮᱥ ᱮᱱᱟ᱾ ᱛᱚ ᱪᱚᱞᱚ ᱵᱚᱱ ᱛᱚᱵᱮ, ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ ᱟᱨ ᱩᱫᱽᱲᱟᱹ ᱵᱟᱡᱟᱨ ᱱᱟᱜ ᱠᱟᱹᱴᱤᱡ ᱞᱤᱧ ᱫᱟᱬᱟ ᱵᱟᱲᱟ ᱡᱚᱜᱟ, ᱧᱮᱞ ᱛᱟᱵᱚᱱ ᱯᱮ ᱩᱫᱽᱲᱟᱹ ᱵᱟᱡᱟᱨ᱾ ᱜᱟᱛᱮ ᱠᱚ, ᱱᱤᱛᱚᱜ ᱫᱚᱞᱤᱧ ᱫᱟᱬᱟ ᱵᱟᱲᱟᱜ ᱠᱟᱱᱟ, ᱧᱮᱞ ᱫᱟᱲᱮᱭᱟᱜ ᱠᱟᱱ ᱛᱟᱵᱚᱱᱟ ᱯᱮ᱾ ᱟᱨ ᱱᱤᱛᱚᱜ ᱞᱤᱧ ᱦᱮᱡ ᱟᱠᱟᱱᱟᱞᱤᱧ ᱱᱚᱣᱟ ᱢᱟᱨᱮ ᱯᱷᱤᱞᱢ ᱦᱚᱞ ᱥᱮᱫ ᱞᱤᱧ ᱦᱮᱡ ᱟᱠᱟᱱᱟ᱾ ᱱᱚᱰᱮ ᱯᱷᱤᱞᱢ ᱦᱚᱞ ᱛᱟᱦᱮᱸ ᱠᱟᱱᱟ, ᱱᱮᱛᱟᱨ ᱢᱟ ᱵᱟᱝ ᱪᱟᱹᱞᱩᱜ ᱠᱟᱱᱟ, ᱵᱟᱝ, ᱵᱚᱱᱫ ᱪᱟᱵᱟ ᱠᱮᱜᱼᱟ ᱠᱚ᱾ ᱵᱚᱱᱫ ᱪᱟᱵᱟᱭᱮᱱᱟ ᱛᱚ, ᱢᱳᱵᱟᱭᱤᱞ ᱨᱮᱜᱮ ᱠᱚ ᱯᱷᱤᱞᱢᱮᱜᱼᱟ᱾ ᱦᱳᱭ, ᱱᱮᱛᱟᱨ ᱢᱟ ᱡᱚᱛᱚ ᱢᱳᱵᱟᱭᱤᱞ ᱨᱮᱠᱚ ᱯᱷᱤᱞᱢ ᱠᱮᱜᱼᱟ ᱥᱮ, ᱚᱱᱟᱛᱮ ᱟᱹᱰᱤᱜᱟᱱ, ᱵᱟᱝᱠᱷᱟᱱ ᱫᱚ ᱢᱟᱲᱟᱝ ᱫᱚ ᱯᱷᱤᱞᱢ ᱠᱚ ᱧᱮᱞ ᱦᱩᱭᱩᱜ ᱛᱟᱦᱮᱱᱟ, ᱵᱟᱝ ᱥᱮ? ᱟᱹᱰᱤᱜᱟᱱ ᱡᱩᱢᱤᱫ, ᱟᱹᱰᱤ ᱨᱟᱹᱥᱠᱟᱹ᱾ ᱦᱮᱸ᱾ ᱚᱱᱟ ᱡᱟᱛᱨᱟ ᱯᱟᱛᱟ ᱠᱚ ᱦᱩᱭᱩᱜ ᱞᱮᱠᱟᱢ ᱵᱩᱡᱷᱟᱹᱣ ᱜᱚᱫᱟ᱾ ᱦᱳᱭ, ᱦᱳᱭ᱾ ᱟᱨ ᱱᱮᱛᱟᱨ ᱚᱱᱟ ᱡᱟᱢᱟᱱᱟ ᱵᱟᱹᱭ ᱵᱟᱹᱭ ᱛᱮ ᱪᱟᱵᱟ ᱤᱫᱤᱭᱮᱱᱟ, ᱵᱟᱭ, ᱯᱷᱤᱞᱢ ᱡᱟᱢᱟᱱᱟ ᱫᱚ᱾ ᱚᱱᱟ ᱨᱮᱱᱟᱜ ᱨᱟᱹᱥᱠᱟᱹ ᱛᱟᱦᱮᱸ ᱞᱮᱱᱟ᱾ ᱛᱚ ᱢᱟᱲᱟᱝ ᱥᱮᱫ ᱱᱟᱜ ᱞᱤᱧ ᱪᱟᱞᱟᱜ ᱠᱟᱱᱟᱞᱤᱧ, ᱦᱟᱱᱟ ᱯᱩᱨᱟᱹᱪᱚᱠ ᱢᱟᱨᱠᱮᱴ ᱥᱮᱫ᱾ ᱚᱠᱟ ᱥᱮᱫ ᱞᱟᱝ ᱪᱟᱞᱟᱜ ᱠᱟᱱᱟ, ᱞᱟᱹᱭ ᱛᱟᱞᱟᱝ ᱢᱮ᱾ ᱚᱱᱟ ᱫᱚ ᱢᱮᱱ ᱢᱟᱨᱠᱮᱴ ᱩᱫᱽᱲᱟᱹ ᱨᱮᱭᱟᱜ᱾ ᱩᱫᱽᱲᱟᱹ ᱨᱮᱭᱟᱜ ᱢᱮᱱ ᱢᱟᱨᱠᱮᱴ ᱥᱮᱫ ᱞᱤᱧ ᱵᱚᱞᱚᱱ ᱠᱟᱱᱟ, ᱜᱟᱛᱮ ᱠᱚ, ᱧᱮᱞ ᱛᱟᱵᱚᱱ ᱯᱮ᱾ ᱢᱮᱱ ᱢᱟᱨᱠᱮᱴ ᱢᱮᱱ ᱫᱚ ᱪᱚᱠᱟᱰᱚᱲᱟ ᱢᱟᱨᱠᱮᱴ᱾ ᱦᱳᱭ, ᱦᱳᱭ, ᱪᱚᱠᱟᱰᱚᱲᱟ ᱢᱟᱨᱠᱮᱴ᱾ ᱱᱚᱰᱮ ᱫᱚ ᱡᱟᱣ ᱫᱤᱱ ᱢᱟᱲᱟᱝ ᱱᱚᱣᱟ ᱫᱚ ᱧᱮᱞ ᱛᱟᱵᱚᱱ ᱯᱮ, ᱱᱚᱣᱟ ᱫᱚ ᱚᱠᱟ ᱨᱳᱰ ᱠᱚ ᱢᱮᱛᱟᱜ ᱠᱟᱱᱟ? ᱱᱚᱣᱟ ᱫᱚ ᱠᱨᱤᱥᱚᱠ ᱢᱟᱨᱠᱮᱴ ᱨᱳᱰ, ᱨᱚᱛᱷᱚ ᱱᱚᱣᱟ ᱫᱚ, ᱦᱚᱸ, ᱨᱚᱛᱷᱚ ᱪᱷᱚᱠ ᱠᱷᱚᱱ ᱠᱨᱤᱥᱚᱠ ᱢᱟᱨᱠᱮᱴ ᱫᱚ ᱟᱹᱞᱤᱧᱟᱜ ᱯᱟᱹᱪᱷᱞᱟᱹ ᱥᱮᱫ, ᱟᱹᱞᱤᱧ ᱫᱚ ᱠᱨᱤᱥᱚᱠ ᱢᱟᱨᱠᱮᱴ ᱥᱮᱱ ᱠᱷᱚᱱ ᱞᱤᱧ ᱪᱟᱞᱟᱜ ᱠᱟᱱᱟ᱾ ᱟᱨ ᱱᱚᱣᱟ ᱞᱮᱸᱜᱟ ᱯᱟᱦᱴᱟ ᱫᱚ ᱦᱤᱨᱳ ᱥᱳᱨᱩᱢ ᱱᱚᱰᱮ ᱢᱮᱱᱟᱜᱼᱟ, ᱱᱚᱰᱮ ᱦᱤᱨᱳ ᱥᱳᱨᱩᱢ᱾ ᱟᱨ ᱦᱟᱱᱟ ᱢᱟᱲᱟᱝ ᱨᱮ ᱢᱤᱫᱴᱟᱝ ᱭᱟᱢᱟᱦᱟ ᱥᱳᱨᱩᱢ ᱢᱮᱱᱟᱜᱼᱟ, ᱡᱤ.ᱮᱢ ᱯᱟᱦᱴᱟ ᱨᱮ᱾ ᱵᱟᱹᱪᱩᱜᱼᱟ, ᱱᱚᱰᱮ ᱦᱟᱸᱰᱮ ᱦᱚᱱᱰᱟ ᱥᱳᱨᱩᱢ ᱠᱚ ᱤᱫᱤ ᱠᱮᱫᱟ᱾ ᱵᱟᱝ, ᱦᱟᱱᱮ ᱦᱟᱸᱰᱮ ᱭᱟᱢᱟᱦᱟ ᱥᱳᱨᱩᱢ ᱱᱚᱰᱮ ᱢᱤᱫᱴᱟᱝ ᱚᱠᱟᱨᱮ ᱛᱟᱦᱮᱸ ᱠᱟᱱᱟ? ᱵᱟᱹᱪᱩᱜᱼᱟ, ᱱᱚᱰᱮ ᱤᱫᱤ ᱠᱮᱫᱟ ᱠᱚ, ᱦᱟᱱᱮ ᱦᱚᱱᱰᱟ ᱥᱳᱨᱩᱢ ᱴᱷᱮᱱ᱾ ᱚ, ᱦᱟᱸᱰᱮ ᱠᱚ ᱤᱫᱤ ᱠᱮᱫᱟ ᱠᱚ? ᱦᱳᱭ᱾ ᱚ ᱦᱚᱸ᱾ ᱧᱮᱞ ᱫᱟᱲᱮᱭᱟᱜ ᱠᱟᱱ ᱛᱟᱵᱚᱱᱟ᱾ ᱛᱚ ᱜᱟᱛᱮ ᱠᱚ, ᱩᱫᱽᱲᱟᱹ ᱵᱟᱡᱟᱨ ᱞᱤᱧ ᱫᱟᱬᱟ ᱵᱟᱲᱟ ᱠᱮᱜᱼᱟ, ᱟᱨ ᱥᱤᱛᱩᱝ ᱦᱚᱸ ᱱᱤᱛᱚᱜ ᱵᱟᱹᱭ ᱵᱟᱹᱭ ᱛᱮ ᱥᱤᱛᱩᱝ ᱮᱜᱼᱟᱭ, ᱵᱟᱝ? ᱥᱤᱛᱩᱝ ᱮᱜᱼᱟ, ᱟᱨ ᱛᱤᱱᱟᱹᱜ ᱮᱢ ᱫᱟᱬᱟᱱᱟ? ᱤᱱᱟᱹ ᱜᱮᱞᱤᱧ ᱫᱟᱬᱟᱱᱟ, ᱚᱱᱟᱛᱮ ᱦᱮᱡ ᱮᱱᱟᱞᱤᱧ᱾ ᱱᱚᱣᱟ ᱫᱚ ᱞᱤᱴᱟᱹ ᱛᱟᱠᱚ ᱚᱲᱟᱜ ᱠᱟᱱᱟ, ᱟᱨ ᱞᱤᱴᱟᱹ ᱫᱚ ᱱᱟᱦᱟᱜ ᱱᱚᱰᱮᱧ ᱵᱟᱹᱜᱤ ᱦᱚᱴᱚ ᱟᱭ ᱠᱟᱱ ᱛᱟᱵᱚᱱᱟ᱾ ᱟᱨ ᱤᱧ ᱫᱚ ᱦᱟᱸᱜ ᱚᱲᱟᱜ ᱤᱧ ᱪᱟᱞᱟᱜ ᱠᱟᱱ ᱛᱟᱵᱚᱱᱟ᱾ ᱨᱩᱣᱟᱹᱲ ᱦᱩᱭᱩᱜᱼᱟ ᱱᱤᱛᱚᱜ ᱫᱚ᱾ ᱦᱳᱭ, ᱥᱤᱛᱩᱝ ᱦᱚᱸ ᱥᱤᱛᱩᱝ ᱠᱟᱱᱟ ᱟᱨ ᱞᱤᱴᱟᱹ ᱪᱮᱫ ᱠᱟᱹᱢᱤ ᱠᱚ ᱢᱮᱱᱟᱜ ᱛᱟᱭᱟ ᱦᱟᱸᱜ, ᱮᱱᱛᱮ ᱠᱟᱹᱢᱤ ᱵᱟᱲᱟ ᱡᱚᱜᱟᱣᱟ ᱵᱟᱝ? ᱟᱹᱰᱤᱜᱟᱱ ᱠᱟᱹᱢᱤ ᱢᱮᱱᱟᱜᱼᱟ᱾ ᱞᱟᱹᱭ ᱞᱮᱠᱷᱟᱱ ᱵᱟᱝ ᱱᱚᱣᱟ ᱦᱩᱭᱩᱜ ᱠᱟᱱ ᱛᱟᱠᱚᱣᱟ ᱟᱵᱚ ᱡᱚᱴᱟᱣ ᱟᱵᱚ ᱦᱚᱲᱟᱜ᱾ ᱦᱳᱭ, ᱛᱚᱵᱮ ᱤᱱᱠᱟᱹ ᱜᱮ, ᱦᱮᱸ, ᱪᱟᱞᱟᱣ ᱦᱩᱭᱩᱜᱼᱟ, ᱦᱮᱸ? ᱦᱚᱸ, ᱴᱷᱤᱠ ᱜᱮᱭᱟ᱾ ᱜᱟᱛᱮ ᱠᱚ, ᱱᱚᱣᱟ ᱫᱚ ᱦᱩᱭᱩᱜ ᱠᱟᱱᱟ ᱟᱞᱮ ᱴᱚᱞᱟ ᱪᱟᱞᱟᱜ ᱦᱚᱨ, ᱟᱨ ᱱᱤᱛᱚᱜ ᱫᱚ ᱟᱞᱮ ᱴᱚᱞᱟ ᱦᱚᱨ ᱠᱚ ᱥᱮᱴᱮᱨ, ᱢᱟᱱᱮ ᱟᱞᱮ ᱴᱚᱞᱟ ᱯᱟᱠᱟ ᱯᱟᱠᱤᱧ ᱥᱮᱴᱮᱨᱮᱱᱟ᱾ ᱟᱨ ᱥᱤᱛᱩᱝ ᱦᱚᱸ ᱟᱹᱰᱤᱜᱟᱱ ᱥᱤᱛᱩᱝ ᱠᱟᱱᱟ, ᱟᱨ ᱨᱤᱢᱤᱞ ᱥᱤᱛᱩᱝ ᱟᱹᱰᱤ ᱠᱚᱥᱴᱚ ᱜᱮ ᱵᱩᱡᱷᱟᱹᱜ ᱠᱟᱱᱟ᱾ ᱛᱚ ᱚᱱᱟᱛᱮ ᱦᱮᱡ ᱦᱩᱭᱮᱱᱟ᱾ ᱟᱨ ᱯᱟᱜᱚ ᱦᱩᱱᱟᱹᱝ ᱴᱷᱤᱠ ᱞᱮᱠᱷᱟᱱ ᱫᱚ ᱡᱟᱦᱟᱸ ᱠᱚᱥᱮᱫ ᱜᱮ ᱫᱟᱬᱟᱱ ᱦᱩᱱᱟᱹᱝ ᱪᱟᱞᱟᱣ ᱦᱩᱭ ᱠᱚᱜᱼᱟ᱾ ᱵᱟᱴ ᱯᱟᱜᱚ ᱱᱚᱜᱼᱚ ᱱᱚᱝᱠᱟ ᱥᱮᱛᱟᱜ ᱥᱮᱛᱟᱜ ᱢᱟ ᱫᱟᱜ ᱠᱚ ᱡᱚᱨᱚ ᱵᱟᱲᱟ ᱠᱮᱫ ᱞᱮᱠᱟ ᱧᱮᱞ ᱞᱮᱱᱟ, ᱟᱨ ᱱᱤᱛᱚᱜ ᱢᱟ ᱱᱚᱜᱼᱚᱭ ᱨᱟᱴ ᱯᱟᱴᱮ ᱥᱤᱛᱩᱝ ᱮᱫᱼᱟ᱾ ᱛᱚ ᱪᱚᱞᱚ ᱵᱚ ᱚᱲᱟᱜ ᱵᱚ ᱪᱟᱞᱟᱣ ᱞᱮᱱ ᱜᱮ᱾ ᱛᱚ ᱜᱟᱛᱮ ᱠᱚ, ᱩᱫᱽᱲᱟ ᱠᱷᱚᱱ ᱦᱮᱡ ᱠᱟᱛᱮ ᱫᱟᱠᱟ ᱠᱚ, ᱢᱟᱱᱮ ᱨᱮᱥᱴ ᱦᱩᱭ ᱠᱟᱛᱮ ᱫᱟᱠᱟ ᱠᱚ ᱡᱚᱢ ᱵᱟᱲᱟ ᱠᱟᱛᱮ ᱱᱤᱛᱚᱜ ᱱᱟᱦᱟᱜ ᱵᱚ ᱪᱟᱞᱟᱜ ᱠᱟᱱᱟ ᱵᱚ ᱵᱟᱹᱫᱽ ᱥᱮᱫ᱾ ᱦᱮᱸ, ᱵᱟᱹᱫᱽ ᱥᱮᱫ ᱤᱧ ᱟᱭᱳ ᱛᱟᱦᱮᱸ ᱠᱟᱱᱟ, ᱤᱧ ᱟᱭᱳ ᱮᱱᱟᱝ ᱨᱮ ᱦᱮᱡ ᱟᱠᱟᱱᱟᱭ᱾ ᱛᱚ ᱱᱤᱛᱚᱜ ᱫᱚ ᱱᱚᱝᱠᱟ ᱰᱟᱹᱝᱨᱤ ᱢᱮᱨᱚᱢ ᱠᱚᱫᱚ ᱵᱟᱠᱚ ᱪᱟᱞᱟᱜ ᱟᱠᱚ ᱱᱟᱦᱟᱜ᱾ ᱤᱧ ᱱᱚᱛᱮ ᱠᱚᱭᱚᱜ ᱱᱟᱦᱟᱜ ᱤᱧ ᱪᱟᱞᱟᱜ ᱠᱟᱱᱟ, ᱱᱚᱛᱮ ᱠᱷᱚᱱ ᱱᱟᱦᱟᱜ ᱠᱟᱹᱴᱤᱡ ᱤᱧ ᱠᱚᱭᱚᱜ ᱧᱚᱜ ᱠᱚᱣᱟ᱾ ᱟᱨ ᱡᱩᱫᱤ ᱵᱟᱹᱱᱩᱜ ᱠᱚᱣᱟ ᱢᱮᱱᱠᱷᱟᱱ ᱱᱟᱦᱟᱜ ᱤᱧ ᱨᱩᱣᱟᱹᱲ ᱦᱤᱡᱩᱜᱼᱟ, ᱡᱩᱫᱤ ᱢᱮᱱᱟᱜ ᱠᱚᱣᱟ ᱢᱮᱱᱠᱷᱟᱱ ᱱᱟᱦᱟᱜ ᱵᱟᱹᱫᱽ ᱥᱮᱫ ᱪᱟᱞᱟᱣ ᱦᱩᱭᱩᱜᱼᱟ ᱫᱩᱥᱨᱟ᱾ ᱠᱚ ᱧᱮᱞ ᱫᱟᱲᱮᱭᱟᱜ ᱠᱟᱱ ᱛᱟᱵᱚᱱᱟ ᱯᱮ, ᱱᱤᱛᱚᱜ ᱫᱚ ᱯᱩᱨᱟᱹ ᱧᱩᱛ ᱦᱮᱡ ᱮᱱᱟ ᱟᱨ ᱚᱲᱟᱜ ᱨᱮᱜᱮᱧ ᱛᱟᱦᱮᱸ ᱠᱟᱱᱟ, ᱚᱠᱟ ᱥᱮᱫ ᱦᱚᱸ ᱪᱟᱞᱟᱣ ᱵᱟᱝ ᱦᱩᱭ ᱞᱮᱱᱟ᱾ ᱟᱨ ᱱᱚᱰᱮ ᱤᱧ ᱠᱷᱚᱱ ᱦᱩᱰᱤᱧ ᱛᱮᱦᱮᱧ ᱩᱛᱩᱭ ᱪᱚᱸᱫᱟᱭᱮᱫ ᱛᱟᱵᱚᱱᱟ, ᱧᱮᱞ ᱫᱟᱲᱮᱭᱟᱜ ᱠᱟᱱ ᱛᱟᱵᱚᱱᱟ ᱯᱮ᱾ ᱱᱚᱱᱛᱮ ᱨᱮ ᱩᱛᱩ ᱪᱚᱸᱫᱟ ᱪᱷᱩᱴᱟᱹᱣ ᱠᱟᱱᱟ᱾ ᱪᱮᱫ ᱱᱟᱦᱟᱜ ᱩᱛᱩᱭᱮᱫᱼᱟ? ᱪᱮᱫ ᱮᱢ ᱩᱛᱩᱭᱮᱫᱼᱟ ᱪᱚ? ᱟᱹᱞᱩ ᱟᱨ ᱵᱮᱸᱜᱟᱲ ᱯᱷᱨᱟᱭ᱾ ᱦᱳᱭ, ᱟᱹᱞᱩ ᱟᱨ ᱵᱮᱸᱜᱟᱲᱮᱢ ᱯᱷᱨᱟᱭᱮᱫᱼᱟ, ᱦᱮᱸ? ᱦᱳᱭ᱾ ᱟᱪᱪᱷᱟ᱾ ᱟᱨ ᱱᱚᱣᱟ ᱜᱮ ᱱᱟᱦᱟᱜ ᱮᱢ ᱩᱛᱩᱭᱟ? ᱦᱳᱭ᱾ ᱟᱨ ᱵᱤᱞᱟᱹᱛᱤ ᱯᱷᱨᱟᱭ᱾ ᱟᱨ ᱵᱤᱞᱟᱹᱛᱤ ᱯᱷᱨᱟᱭ᱾ ᱦᱳᱭ᱾ ᱟᱪᱪᱷᱟ᱾ ᱱᱚᱜᱼᱚ ᱱᱚᱝᱠᱟ ᱢᱟᱲᱟᱝ ᱠᱟᱹᱴᱤᱡ ᱮ ᱯᱷᱨᱟᱭᱮᱫ ᱛᱟᱵᱚᱱᱟ᱾ ᱛᱚ ᱚᱱᱛᱮ ᱨᱮᱠᱚ ᱵᱷᱟᱸᱰᱟᱱᱚᱜ ᱠᱟᱱᱟ, ᱢᱟᱨᱟᱝ ᱟᱭᱳ ᱛᱟᱠᱚ ᱚᱲᱟᱜ ᱥᱮᱫ ᱨᱮᱠᱚ ᱵᱷᱟᱸᱰᱟᱱᱚᱜ ᱠᱟᱱᱟ᱾ ᱛᱚ ᱚᱱᱛᱮ ᱨᱮᱜᱮ ᱱᱟᱦᱟᱜ ᱛᱤᱱᱟᱹᱜ ᱜᱟᱱ ᱦᱚᱲ ᱠᱚᱛᱮ ᱱᱟᱦᱟᱜ ᱠᱚ ᱡᱚᱢ ᱛᱟᱞᱮᱭᱟ ᱠᱚ᱾ ᱟᱫᱚ ᱠᱚᱢ ᱧᱚᱜ ᱦᱚᱲ ᱵᱟᱠᱷᱨᱟ ᱜᱮ ᱱᱟᱦᱟᱜ ᱱᱚᱣᱟ ᱫᱚ ᱵᱮᱱᱟᱣ ᱦᱩᱭᱩᱜ ᱠᱟᱱᱟ ᱪᱮ? ᱦᱮᱸ, ᱵᱟᱨ ᱦᱚᱲ᱾ ᱵᱟᱨ ᱦᱚᱲ ᱵᱟᱠᱷᱨᱟ᱾ ᱚᱠᱚᱭ ᱵᱟᱠᱷᱨᱟ? ᱟᱪᱪᱷᱟ, ᱟᱪᱪᱷᱟ᱾ ᱤᱧ ᱟᱨ ᱟᱡ, ᱵᱟᱨ ᱦᱚᱲ ᱜᱮ ᱱᱟᱦᱟᱜ ᱞᱤᱧ ᱡᱚᱢᱟᱞᱤᱧ᱾ ᱥᱮ ᱟᱫᱚ ᱡᱚᱛᱚ ᱦᱚᱲ ᱚᱱᱟ ᱵᱷᱟᱸᱰᱟᱱ ᱚᱲᱟᱜ ᱥᱮᱫ ᱨᱮᱜᱮ ᱢᱮᱱᱟᱜ ᱠᱚ ᱛᱟᱵᱚᱱᱟ᱾ ᱤᱧ ᱟᱭᱳ ᱛᱟᱠᱚ ᱦᱚᱸ, ᱤᱧ ᱵᱟᱵᱟ ᱛᱟᱠᱚ, ᱤᱧ ᱫᱟᱫᱟ ᱛᱟᱠᱚ, ᱤᱧ ᱦᱤᱞᱤ ᱛᱟᱠᱚ ᱡᱚᱛᱚ ᱚᱱᱛᱮ ᱜᱮᱠᱚ ᱪᱟᱞᱟᱣ ᱠᱟᱱᱟ᱾ ᱛᱚ ᱱᱚᱣᱟ ᱫᱚ ᱱᱟᱦᱟᱜ ᱟᱹᱞᱤᱧ ᱵᱟᱨ ᱦᱚᱲ ᱵᱟᱠᱷᱨᱟᱭ ᱵᱮᱱᱟᱣᱮᱫ ᱛᱟᱵᱚᱱᱟ᱾ ᱱᱤᱛᱚᱜ ᱚᱱᱛᱮ ᱟᱨ ᱱᱚᱜᱼᱚᱭ ᱪᱩᱞᱦᱟᱹ ᱛᱟᱵᱚᱱ ᱱᱚᱜᱼᱚ ᱱᱚᱝᱠᱟ ᱢᱟᱫ ᱥᱟᱦᱟᱱᱮᱢ ᱴᱷᱮᱠᱟᱣ ᱠᱟᱜᱼᱟ, ᱦᱮᱸ? ᱟᱪᱪᱷᱟ, ᱱᱚᱣᱟ ᱫᱚ ᱪᱮᱫ ᱥᱩᱱᱩᱢ ᱠᱟᱱᱟ? ᱮᱭ, ᱦᱮᱡ ᱞᱮᱱ ᱢᱮ, ᱥᱟᱹᱲᱤ ᱠᱟᱹᱴᱤᱡ ᱫᱮᱠᱷᱟᱣ᱾ ᱱᱚᱣᱟ ᱫᱚ ᱨᱤᱯᱷᱟᱭᱤᱱ ᱥᱩᱱᱩᱢ᱾ ᱨᱤᱯᱷᱟᱭᱤᱱ ᱥᱩᱱᱩᱢ᱾ ᱟᱪᱪᱷᱟ᱾ ᱫᱮᱠᱚ, ᱱᱩᱭ ᱱᱚᱰᱮ ᱯᱩᱛᱨᱟ ᱛᱤᱧ ᱚᱠᱟ ᱥᱮᱫ ᱪᱚ ᱚᱱᱛᱮ ᱪᱟᱞᱟᱣ ᱞᱮᱱᱟᱭ᱾ ᱟᱡ ᱵᱟᱵᱟ ᱛᱟᱹᱠᱤᱱ ᱴᱷᱮᱱᱮ ᱪᱟᱞᱟᱣ ᱞᱮᱱᱟ᱾ ᱟᱨ ᱫᱟᱠᱟ ᱨᱮᱸᱜᱮᱡ ᱠᱮᱫᱮ ᱠᱷᱟᱱ ᱫᱚ ᱦᱮᱡ ᱮᱱᱟ᱾ ᱵᱟᱵᱟ, ᱪᱮᱫ ᱩᱛᱩ ᱥᱟᱞᱟᱜ ᱫᱟᱠᱟᱢ ᱡᱚᱢᱮᱫ ᱞᱟᱹᱭ ᱛᱟᱞᱟᱝ ᱢᱮᱥᱮ? ᱟᱹᱞᱩ, ᱵᱮᱸᱜᱟᱲ, ᱵᱤᱞᱟᱹᱛᱤ᱾ ᱟᱹᱞᱩ, ᱵᱮᱸᱜᱟᱲ, ᱵᱤᱞᱟᱹᱛᱤ᱾ ᱱᱚᱰᱮ ᱠᱟᱹᱴᱤᱡ ᱡᱚᱦᱟᱨ ᱧᱚᱜ ᱛᱟᱞᱟᱝ ᱥᱟᱱᱟᱢ ᱠᱚ, ᱱᱩᱠᱩ ᱵᱟᱨ ᱛᱤ ᱛᱮᱢ ᱡᱚᱦᱟᱨᱟ᱾ ᱦᱳᱭ, ᱢᱟ ᱡᱚᱦᱟᱨ ᱢᱮ᱾ ᱦᱟᱭ ᱡᱚᱦᱟᱨ ᱠᱚᱢ, ᱟᱞᱚᱢ ᱡᱚᱦᱟᱨᱟ, ᱦᱟᱭ᱾ ᱦᱟᱭ᱾ ᱢᱟ ᱦᱟᱭ, ᱵᱟᱥ, ᱦᱟᱭ᱾ ᱢᱟ ᱡᱚᱢ ᱛᱟᱞᱟᱝ ᱢᱮ᱾ ᱡᱚᱢ ᱪᱟᱵᱟ ᱩᱛᱟᱹᱨ ᱠᱮᱜᱼᱟᱢ, ᱦᱮᱸ? ᱦᱳᱭ, ᱫᱟᱠᱟ ᱠᱚ, ᱫᱟᱜ ᱠᱚ ᱯᱩᱨᱟᱹ ᱧᱩ ᱪᱟᱵᱟ ᱩᱛᱟᱹᱨ ᱛᱟᱞᱟᱝ ᱢᱮ, ᱦᱳᱭ᱾ ᱟᱨ ᱡᱚᱢ ᱨᱮ ᱟᱹᱰᱤ ᱡᱳᱨᱥᱳᱨᱮ ᱪᱷᱩᱴᱟᱹᱣ ᱟᱠᱟᱱ ᱛᱟᱵᱚᱱᱟ, ᱧᱮᱞᱮ ᱛᱟᱵᱚᱱ ᱯᱮ᱾ ᱩᱛᱩ ᱠᱚᱢ ᱥᱟᱨᱮᱡ ᱠᱮᱫ ᱫᱮᱭᱟ? ᱭᱟ, ᱛᱮ ᱞᱟᱹᱰᱩ ᱥᱮ ᱪᱮᱫ ᱥᱟᱰᱮ ᱦᱚᱪᱚᱭᱮᱫ ᱡᱮ? ᱦᱳᱭᱟ᱾ ᱦᱮᱸ? ᱦᱳᱭᱟ᱾ ᱞᱟᱹᱰᱩ ᱢᱟ ᱟᱢ ᱢᱟ ᱵᱟᱠᱚ ᱦᱟᱹᱴᱤᱧᱟᱢ ᱠᱟᱱ ᱫᱚ, ᱪᱮᱫ ᱞᱮᱠᱟ ᱠᱟᱛᱷᱟ? ᱱᱚᱣᱟ ᱛᱮ ᱯᱷᱳᱴᱳᱭᱮᱫ ᱥᱮ ᱱᱚᱣᱟ ᱛᱮ? ᱵᱟᱱᱟᱨ ᱛᱮᱜᱮᱧ ᱯᱷᱳᱴᱳᱭᱮᱫᱼᱟ᱾ ᱞᱟᱹᱰᱩ ᱵᱟᱠᱚ ᱦᱟᱹᱴᱤᱧᱟᱢ ᱠᱟᱱ ᱫᱚ, ᱩᱱᱫᱤᱱ ᱢᱟ ᱟᱢ ᱜᱮᱠᱚ ᱮᱢᱟᱢ ᱛᱟᱦᱮᱸᱫ᱾ ᱩᱴᱷᱟᱹᱣᱮᱱᱟᱢ? ᱟᱹᱨᱩᱵ ᱫᱟᱜ ᱚᱠᱟᱨᱮ ᱢᱮᱱᱟᱜᱼᱟ? ᱦᱟᱯᱮ, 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 ᱚᱸᱰᱮ ᱛᱟᱦᱮᱸ ᱦᱟᱛᱟᱲᱚᱜ ᱢᱮ, ᱦᱮᱸ? ᱫᱮ, ᱫᱟᱜ ᱟᱹᱜᱩᱭ ᱛᱟᱵᱚᱱ ᱯᱮ᱾